ᱱᱚᱜᱼᱚᱭ ᱱᱤᱛᱚᱜ ᱱᱟᱦᱟᱜ ᱡᱟᱦᱟᱸ ᱵᱚᱱ ᱧᱮᱞᱮᱜᱼᱟ, ᱱᱚᱣᱟ ᱫᱚ ᱟᱹᱛᱩ ᱵᱟᱲᱜᱮ ᱠᱷᱚᱱᱟᱜ ᱜᱮ ᱛᱤᱭᱳᱜ ᱟᱹᱜᱩ ᱟᱠᱟᱱᱟ᱾ ᱟᱨ ᱱᱚᱣᱟ ᱫᱚ ᱟᱞᱮᱭᱟᱜ ᱫᱚ ᱵᱟᱝ ᱠᱟᱱᱟ᱾ ᱛᱚ ᱱᱚᱜᱼᱚᱭ ᱱᱟᱦᱟᱜ ᱱᱤᱛᱚᱜ ᱟᱢᱲᱟ ᱜᱮᱫ ᱪᱟᱹᱞᱩ ᱟᱠᱟᱱᱟ᱾ ᱟᱨ ᱱᱚᱣᱟ ᱟᱢᱲᱟ ᱜᱮᱫ ᱠᱟᱛᱮ ᱞᱮᱴᱚᱜᱼᱟ᱾ ᱛᱚ ᱯᱟᱨᱟᱵᱽ ᱵᱟᱥᱠᱮ ᱠᱟᱱᱟ, ᱚᱱᱟ ᱤᱫᱤ ᱠᱟᱛᱮ ᱱᱟᱦᱟᱜ ᱟᱢᱲᱟ ᱱᱟᱦᱟᱜ ᱞᱮᱴᱚᱜ ᱞᱟᱹᱜᱤᱫ᱾ ᱛᱚ ᱱᱚᱜᱼᱚᱭ ᱱᱚᱣᱟ ᱫᱚ ᱱᱟᱦᱟᱜ ᱵᱚᱱ ᱧᱮᱞᱟ, ᱟᱹᱨᱩᱵ ᱯᱷᱟᱨᱪᱟ ᱠᱟᱛᱮ ᱱᱟᱦᱟᱜ ᱞᱮ ᱜᱮᱫᱮᱜᱼᱟ᱾ ᱟᱨ ᱟᱯᱮ ᱦᱚᱸ ᱟᱹᱨᱩᱵ ᱯᱷᱟᱨᱪᱟ ᱠᱟᱛᱮ ᱜᱮᱫ ᱯᱮ᱾ ᱟᱨ ᱡᱟᱦᱟᱸ ᱛᱤᱱᱟᱹᱜ ᱱᱟᱦᱟᱜ ᱵᱚᱱ ᱧᱟᱢᱟ, ᱛᱚ ᱥᱟᱵᱥᱠᱨᱟᱭᱤᱵ ᱟᱨ ᱵᱮᱞ ᱵᱚᱴᱚᱱ ᱫᱟᱵᱟᱣ ᱟᱞᱚ ᱵᱚᱱ ᱦᱤᱲᱤᱧᱟ, ᱪᱮᱫᱟᱜ ᱥᱮ ᱱᱚᱣᱟ ᱯᱨᱚᱛᱷᱚᱢ ᱟᱯᱮ ᱯᱮ ᱧᱟᱢᱟ᱾ ᱦᱚᱸ, ᱛᱮᱦᱮᱧ ᱫᱚ ᱱᱟᱦᱟᱜ ᱥᱟᱠᱨᱟᱛ ᱵᱟᱥᱠᱮ ᱠᱟᱱᱟ᱾ ᱟᱨ ᱥᱟᱠᱨᱟᱛ ᱵᱟᱥᱠᱮ ᱨᱮᱢᱟ ᱱᱟᱦᱟᱜ ᱡᱚᱡᱚᱣᱟᱜ ᱠᱚᱜᱮ ᱡᱚᱢ ᱥᱟᱱᱟ, ᱚᱱᱟ ᱪᱤᱠᱟᱹ ᱛᱮᱦᱮᱧ ᱫᱚ ᱟᱞᱮ ᱟᱢᱲᱟ ᱱᱟᱦᱟᱜ ᱞᱮ ᱞᱮᱴᱚᱭᱮᱜᱼᱟ᱾ ᱟᱢᱲᱟ ᱞᱮᱴᱚ, ᱢᱟᱹᱨᱠᱷᱩ ᱦᱚᱞᱚᱝ ᱛᱮ ᱟᱢᱲᱟ ᱞᱮᱴᱚ᱾ ᱱᱚᱜᱼᱚ ᱱᱚᱰᱮ ᱱᱚᱣᱟ ᱫᱚ ᱱᱟᱦᱟᱜ ᱠᱚᱲᱦᱟ ᱪᱚᱸᱫᱟ ᱴᱷᱤᱠ ᱩᱛᱟᱹᱨ ᱟᱠᱟᱱᱟ᱾ ᱟᱨ ᱱᱚᱰᱮ ᱱᱤᱛᱚᱜ ᱱᱟᱦᱟᱜ ᱥᱩᱱᱩᱢ ᱠᱚ ᱫᱩᱞᱮᱜᱼᱟ᱾ ᱚᱱᱠᱟ ᱥᱩᱱᱩᱢ ᱠᱚ ᱫᱩᱞ ᱠᱮᱜᱼᱟ, ᱱᱚᱜᱼᱚᱭ ᱱᱤᱱᱟᱹᱜ, ᱟᱹᱰᱤ ᱰᱷᱮᱨ ᱫᱚ ᱵᱟᱝᱟ᱾ ᱦᱚᱸ, ᱱᱤᱛᱚᱜ ᱫᱚ ᱱᱟᱦᱟᱜ ᱯᱟᱞᱮᱱ ᱥᱩᱱᱩᱢ ᱞᱚᱞᱚ ᱟᱠᱟᱱᱟ᱾ ᱟᱫᱚ ᱱᱤᱛᱚᱜ ᱫᱚ ᱱᱟᱦᱟᱜ ᱟᱞᱮ ᱥᱩᱱᱩᱢ ᱞᱚᱞᱚᱭᱮᱱᱟ ᱢᱮᱱᱛᱮ ᱵᱟᱲᱟᱭᱟᱞᱮ, ᱚᱱᱟ ᱤᱫᱤ ᱠᱟᱛᱮ ᱱᱟᱥᱮᱱᱟᱜ ᱵᱩᱞᱩᱝ ᱞᱮ ᱮᱨ ᱧᱚᱜᱟ᱾ ᱱᱚᱜᱼᱚᱭ ᱱᱟᱦᱟᱜ ᱵᱚᱱ ᱧᱮᱞᱮᱜᱼᱟ, ᱵᱩᱞᱩᱝ ᱠᱚ ᱮᱢ ᱠᱮᱜᱼᱟ᱾ ᱪᱮᱫ ᱞᱮᱠᱟ ᱪᱷᱚᱝ ᱢᱤᱫᱴᱮᱱ ᱥᱟᱰᱮᱭᱮᱱᱟ᱾ ᱛᱚ ᱱᱤᱛᱚᱜ ᱫᱚ ᱱᱟᱦᱟᱜ ᱯᱮᱸᱭᱟᱡᱽ ᱟᱨ ᱡᱟᱦᱟᱸ ᱢᱟᱹᱨᱤᱪ ᱜᱮᱫ ᱟᱠᱟᱱᱟ, ᱚᱱᱟ ᱱᱟᱦᱟᱜ ᱵᱚ ᱧᱮᱞᱟ᱾ ᱱᱚᱜᱼᱚ ᱱᱚᱝᱠᱟ ᱦᱮᱰᱮᱡᱚᱜ ᱠᱟᱱᱟ᱾ ᱱᱚᱣᱟ ᱫᱚ ᱱᱟᱥᱮᱱᱟᱜ ᱵᱚ ᱯᱷᱨᱟᱭ ᱧᱚᱜᱟ᱾ ᱱᱤᱛᱚᱜ ᱚᱱᱟ ᱱᱚᱣᱟ ᱡᱟᱦᱟᱸ ᱱᱟᱦᱟᱜ ᱵᱚᱱ ᱧᱮᱞ ᱠᱮᱜᱼᱟ, ᱱᱚᱣᱟ ᱫᱚ ᱠᱟᱞᱟᱨ ᱱᱟᱥᱮᱱᱟᱜ ᱪᱮᱧᱡᱽ ᱧᱚᱜᱚᱜᱼᱟ᱾ ᱟᱞᱮ ᱫᱚ ᱚᱱᱟ ᱠᱟᱞᱟᱨ ᱧᱮᱞ ᱠᱟᱛᱮ ᱟᱨ ᱮᱴᱟᱜᱟᱜ ᱢᱚᱥᱞᱟ ᱠᱚᱞᱮ ᱯᱚᱠᱟᱣᱟ᱾ ᱟᱨ ᱱᱤᱛᱚᱜ ᱱᱚᱜᱼᱚᱭ ᱡᱟᱦᱟᱸ ᱛᱤᱨᱮ ᱧᱮᱞᱚᱜᱚᱜ ᱠᱟᱱᱟ, ᱱᱚᱣᱟ ᱫᱚ ᱯᱷᱩᱴᱚᱱ ᱠᱟᱱᱟ᱾ ᱛᱚ ᱚᱱᱟ ᱯᱷᱩᱴᱚᱱ ᱱᱟᱦᱟᱜ ᱞᱮ ᱯᱚᱠᱟᱣ ᱠᱮᱜᱼᱟ᱾ ᱛᱚ ᱚᱱᱟ ᱠᱷᱚᱴᱟ ᱨᱮᱫᱚ ᱯᱷᱩᱴᱚᱱ ᱠᱚ ᱯᱚᱠᱟᱣ ᱧᱚᱜᱟ ᱢᱮᱱᱛᱮ ᱠᱚ ᱢᱮᱱᱟ, ᱟᱨ ᱚᱱᱟ ᱨᱮᱭᱟᱜ ᱴᱮᱥᱴ ᱦᱚᱸ ᱟᱹᱰᱤ ᱮᱴᱟᱜ ᱜᱮ ᱵᱩᱡᱷᱟᱹᱜᱼᱟ᱾ ᱚᱱᱟ ᱪᱤᱠᱟᱹ ᱟᱞᱮ ᱦᱚᱸ ᱯᱷᱩᱴᱚᱱ ᱞᱮ ᱯᱚᱠᱟᱣ ᱧᱚᱜ ᱠᱮᱜᱼᱟ᱾ ᱯᱷᱩᱴᱚᱱ ᱯᱚᱠᱟᱣ ᱠᱟᱛᱮ ᱱᱤᱛᱚᱜ ᱫᱚ ᱱᱟᱦᱟᱜ ᱪᱮᱫ ᱱᱟᱦᱟᱜ ᱯᱚᱠᱟᱜᱼᱟ, ᱚᱱᱟ ᱦᱚᱸᱵᱚ ᱧᱮᱞᱟ᱾ ᱦᱳᱭ, ᱱᱤᱛᱚᱜ ᱫᱚ ᱱᱟᱦᱟᱜ ᱱᱚᱜᱼᱚᱭ ᱟᱢᱲᱟ ᱜᱮᱫ ᱟᱠᱟᱱᱟ, ᱚᱱᱟ ᱱᱟᱦᱟᱜ ᱯᱚᱠᱟᱜᱼᱟ᱾ ᱯᱩᱨᱟᱹ ᱯᱚᱠᱟᱣ ᱩᱛᱟᱹᱨ ᱮᱱᱟ᱾ ᱟᱨ ᱚᱠᱚᱭ ᱠᱷᱚᱱᱟᱜ ᱵᱚ ᱵᱟᱰᱟᱭᱟ, ᱩᱱᱠᱩ ᱫᱚ ᱱᱟᱦᱟᱜ ᱠᱚ ᱵᱟᱰᱟᱭ ᱜᱮᱭᱟ, ᱟᱨ ᱚᱠᱚᱭ ᱠᱚ ᱱᱟᱦᱟᱜ ᱵᱟᱵᱚ ᱵᱟᱰᱟᱭᱟ, ᱛᱚ ᱩᱱᱠᱩ ᱫᱚ ᱱᱤᱛᱚᱜ ᱡᱟᱦᱟᱸ ᱞᱮᱠᱟ ᱵᱮᱱᱟᱜ ᱠᱟᱱᱟ, ᱚᱱᱟ ᱞᱮᱠᱟ ᱟᱠᱟᱨ ᱛᱮᱵᱚ ᱵᱮᱱᱟᱣᱟ᱾ ᱟᱨ ᱱᱤᱛᱚᱜ ᱫᱚ ᱚᱱᱟ ᱵᱩᱞᱩᱝ ᱵᱚ ᱮᱢ ᱧᱚᱜᱟ, ᱵᱩᱞᱩᱝ ᱫᱚ ᱴᱮᱥᱴ ᱞᱟᱹᱜᱤᱫ᱾ ᱡᱟᱦᱟᱸ ᱛᱤᱱᱟᱹᱜ ᱚᱱᱟ ᱜᱮᱫ ᱠᱚᱜᱼᱟ, ᱚᱱᱟ ᱦᱤᱥᱟᱹᱵ ᱨᱮ ᱵᱩᱞᱩᱝ ᱵᱚ ᱮᱢᱟ᱾ ᱱᱚᱜᱼᱚᱭ ᱱᱟᱦᱟᱜ ᱡᱟᱦᱟᱸ ᱵᱚᱱ ᱧᱮᱞᱮᱜᱼᱟ, ᱚᱱᱟ ᱫᱚ ᱥᱟᱥᱟᱝ ᱠᱟᱱᱟ᱾ ᱛᱚ ᱥᱟᱥᱟᱝ ᱫᱚ ᱱᱚᱣᱟ ᱠᱷᱟᱹᱛᱤᱨ ᱮᱢᱚᱜᱚᱜᱼᱟ, ᱚᱱᱟ ᱫᱚ ᱥᱟᱥᱟᱝ ᱨᱮᱫᱚ ᱥᱤᱵᱤᱞ ᱫᱚ ᱵᱟᱹᱱᱩᱜ ᱟᱱᱟ, ᱥᱟᱥᱟᱝ ᱫᱚ ᱠᱷᱟᱹᱞᱤ ᱢᱮᱫ ᱥᱤᱵᱤᱞ ᱜᱮ᱾ ᱟᱨ ᱱᱚᱜᱼᱚ ᱱᱟ ᱫᱚ ᱡᱤᱨᱟᱹ ᱜᱩᱸᱰᱟᱹ ᱠᱟᱱᱟ, ᱚᱱᱟ ᱡᱤᱨᱟᱹ ᱜᱩᱸᱰᱟᱹ ᱱᱟᱦᱟᱜ ᱞᱮ ᱮᱢ ᱠᱮᱜᱼᱟ᱾ ᱱᱚᱣᱟ ᱠᱚ ᱡᱟᱦᱟᱸ ᱛᱤᱱᱟᱹᱜ ᱢᱚᱥᱞᱟ ᱮᱢ ᱮᱱᱟ, ᱟᱨ ᱡᱟᱦᱟᱸ ᱛᱤᱱᱟᱹᱜ ᱱᱟᱦᱟᱜ ᱵᱚ ᱵᱟᱲᱟᱭᱟ, ᱩᱱᱠᱩ ᱠᱚ ᱱᱟᱦᱟᱜ ᱵᱚ ᱵᱟᱲᱟᱭ ᱜᱮᱭᱟ, ᱟᱨ ᱡᱟᱦᱟᱸ ᱛᱤᱱᱟᱹᱜ ᱵᱟᱵᱚ ᱵᱟᱲᱟᱭᱟ, ᱛᱚ ᱱᱚᱣᱟ ᱞᱮᱠᱟ ᱵᱚ ᱠᱚᱨᱟᱣᱟ᱾ ᱟᱨ ᱱᱚᱣᱟ ᱠᱚ ᱜᱩᱸᱰᱟᱹ ᱮᱢ ᱵᱟᱲᱟ ᱠᱟᱛᱮ, ᱟᱫᱚ ᱱᱟᱦᱟᱜ ᱵᱚ ᱜᱷᱟᱱᱴᱟ ᱟᱹᱪᱩᱨ ᱧᱚᱜᱟ᱾ ᱦᱚᱸ, ᱱᱤᱛᱚᱜ ᱫᱚ ᱱᱟᱦᱟᱜ ᱱᱚᱣᱟ ᱫᱚ ᱜᱷᱟᱱᱴᱟ ᱟᱹᱪᱩᱨ ᱟᱠᱟᱱᱟ᱾ ᱛᱚ ᱜᱷᱟᱱᱴᱟ ᱟᱹᱪᱩᱨ ᱧᱚᱜ ᱠᱟᱛᱮ ᱫᱟᱜ ᱵᱚ ᱫᱩᱞᱟ᱾ ᱛᱚ ᱫᱟᱜ ᱦᱚᱸ ᱱᱤᱱᱟᱹᱜ ᱵᱚ ᱫᱩᱞᱟ, ᱛᱚ ᱟᱹᱰᱤ ᱜᱟᱱ ᱫᱚ ᱱᱟᱦᱟᱜ ᱵᱟᱝᱟ, ᱡᱟᱦᱟᱸ ᱛᱤᱱᱟᱹᱜ ᱦᱚᱞᱚᱝ ᱱᱟᱦᱟᱜ ᱵᱚ ᱮᱢᱟ, ᱚᱱᱟ ᱦᱤᱥᱟᱹᱵ ᱱᱟᱦᱟᱜ ᱫᱟᱜ ᱵᱚ ᱫᱩᱞᱟ᱾ ᱱᱚᱜᱼᱚᱭ ᱱᱤᱛᱚᱜ ᱱᱟᱦᱟᱜ ᱡᱟᱦᱟᱸ ᱵᱚᱱ ᱧᱮᱞᱮᱜᱼᱟ, ᱯᱩᱨᱟᱹ ᱤᱥᱤᱱ ᱟᱠᱟᱱᱟ, ᱯᱩᱨᱟᱹ ᱵᱷᱟᱠᱟᱲ ᱵᱷᱟᱠᱟᱲ ᱤᱥᱤᱱ ᱟᱠᱟᱱᱟ᱾ ᱛᱚ ᱱᱤᱛᱚᱜ ᱫᱚ ᱱᱟᱦᱟᱜ ᱦᱚᱞᱚᱝ ᱵᱚ ᱮᱨᱟ᱾ ᱛᱚ ᱱᱚᱜᱼᱚ ᱱᱚᱝᱠᱟ ᱦᱚᱞᱚᱝ ᱮᱨᱚᱜᱚᱜ ᱠᱟᱱᱟ᱾ ᱦᱚᱞᱚᱝ ᱛᱤᱱ ᱡᱚᱦᱚᱜ ᱵᱚ ᱮᱨᱟ, ᱩᱱ ᱡᱚᱦᱚᱜ ᱦᱚᱸᱵᱚ ᱜᱷᱟᱱᱴᱟᱭᱟ, ᱡᱟᱦᱟᱸ ᱠᱤ ᱚᱱᱟ ᱫᱚ ᱵᱮᱥ ᱴᱷᱤᱠ ᱢᱤᱞᱟᱹᱜᱼᱟ᱾ ᱛᱚ ᱡᱟᱦᱟᱸ ᱛᱤᱱᱟᱹᱜ ᱫᱟᱜ ᱟᱨ ᱡᱟᱦᱟᱸ ᱛᱤᱱᱟᱹᱜ ᱨᱮ ᱚᱱᱟ ᱞᱮᱴᱚ ᱵᱮᱱᱟᱜᱼᱟ, ᱤᱱᱟᱹ ᱦᱤᱥᱟᱹᱵ ᱜᱮ ᱱᱟᱦᱟᱜ ᱚᱱᱟ ᱦᱚᱞᱚᱝ ᱦᱚᱸᱵᱚ ᱮᱢᱟ᱾ ᱟᱹᱰᱤ ᱰᱷᱮᱨ ᱫᱚ ᱵᱟᱝᱟ, ᱟᱹᱰᱤ ᱰᱷᱮᱨ ᱦᱚᱸ ᱵᱟᱝᱟ ᱥᱮ ᱟᱹᱰᱤ ᱠᱚᱢ ᱦᱚᱸ ᱵᱟᱝᱟ, ᱢᱟᱱᱮ ᱚᱠᱚᱭ ᱚᱠᱟ ᱞᱮᱠᱟ ᱛᱤᱱᱟᱹᱜ ᱞᱮᱴᱚ ᱵᱚ ᱯᱚᱥᱚᱸᱫᱟᱜᱼᱟ᱾ ᱟᱫᱚᱢ ᱠᱚᱫᱚ ᱫᱟᱜ ᱫᱷᱟᱨᱟ ᱞᱮᱴᱚ ᱠᱚ ᱯᱚᱥᱚᱸᱫᱟᱜᱼᱟ ᱟᱨ ᱟᱫᱚᱢ ᱠᱚᱫᱚ ᱠᱩᱴᱷᱩᱱ ᱫᱷᱟᱨᱟ ᱦᱚᱸᱠᱚ ᱯᱚᱥᱚᱸᱫᱟᱜᱼᱟ᱾ ᱛᱚ ᱚᱠᱚᱭ ᱚᱠᱟ ᱞᱮᱠᱟ ᱞᱮᱴᱚ ᱯᱚᱥᱚᱸᱫᱟᱜᱼᱟ, ᱩᱱᱤ ᱚᱱᱟ ᱞᱮᱠᱟ ᱜᱮ ᱦᱚᱞᱚᱝ ᱮ ᱮᱢ ᱢᱟ ᱟᱨ ᱚᱱᱠᱟ ᱱᱟᱦᱟᱜ ᱵᱚ ᱞᱮᱴᱚᱭᱟ᱾ ᱱᱚᱜᱼᱚᱭ ᱱᱟᱦᱟᱜ ᱱᱤᱛᱚᱜ ᱡᱟᱦᱟᱸ ᱦᱮᱰᱮᱡᱚᱜ ᱵᱚᱱ ᱧᱮᱞᱮᱜᱼᱟ, ᱛᱚ ᱱᱚᱣᱟ ᱱᱤᱛᱚᱜ ᱦᱮᱰᱮᱡᱚᱜ ᱵᱷᱤᱛᱤᱨ ᱨᱮᱫᱚ ᱱᱟᱦᱟᱜ ᱯᱩᱨᱟᱹ ᱮᱛᱟᱝ ᱜᱮ ᱧᱮᱞᱚᱜ ᱠᱟᱱᱟ᱾ ᱚᱱᱟ ᱫᱚ ᱦᱮᱰᱮᱡ ᱟᱸᱡᱮᱫ ᱛᱮᱜᱮ ᱱᱟᱦᱟᱜ ᱠᱚᱢᱚᱜᱚᱜᱼᱟ ᱟᱨ ᱴᱷᱤᱠ ᱦᱤᱥᱟᱹᱵ ᱨᱮ ᱞᱮᱴᱚ ᱵᱮᱱᱟᱜᱼᱟ᱾ ᱛᱚ ᱱᱤᱜ ᱱᱤᱝᱠᱟᱹ ᱫᱷᱟᱨᱟ ᱜᱮ ᱡᱩᱫᱤ ᱦᱚᱸᱵᱚ ᱵᱮᱱᱟᱣᱟ, ᱱᱤᱝᱠᱟᱹ ᱫᱷᱟᱨᱟ ᱜᱮᱵᱚ ᱵᱮᱱᱟᱣ ᱢᱟ᱾ ᱟᱫᱚ ᱟᱬᱜᱚ ᱵᱟᱲᱟ ᱛᱮ ᱱᱟᱦᱟᱜ ᱴᱷᱤᱠ ᱵᱮᱱᱟᱜᱼᱟ᱾ ᱱᱚᱜᱼᱚᱭ ᱱᱟᱦᱟᱜ ᱡᱟᱦᱟᱸ ᱵᱚ ᱧᱮᱞᱮᱜᱼᱟ, ᱯᱩᱨᱟᱹ ᱱᱚᱣᱟ ᱫᱚ ᱦᱩᱭ ᱩᱛᱟᱹᱨ ᱟᱠᱟᱱᱟ᱾ ᱛᱚ ᱱᱚᱜᱼᱚ ᱱᱚᱝᱠᱟ ᱧᱮᱞᱚᱜ ᱠᱟᱱᱟ᱾ ᱯᱩᱨᱟᱹ ᱟᱯᱮ ᱠᱚ ᱯᱩᱨᱟᱹ ᱡᱩᱢ ᱠᱟᱛᱮᱧ ᱫᱮᱠᱷᱟᱣ ᱟᱯᱮ ᱠᱟᱱᱟ ᱪᱮᱫ ᱞᱮᱠᱟ ᱟᱢᱲᱟ ᱞᱮᱴᱚ ᱧᱮᱞᱚᱜ ᱠᱟᱱᱟ᱾